ᱚᱞ ᱥᱟᱱᱛᱟᱲ ᱥᱴᱩᱰᱮᱱᱴ ᱤᱭᱩᱱᱤᱭᱚᱱ ᱯᱟᱦᱴᱟ ᱥᱮᱫ ᱠᱷᱚᱱ ᱛᱮᱦᱮᱧ ᱟᱥᱟᱢ ᱯᱚᱱᱚᱛ ᱨᱮᱱᱟᱜ ᱠᱳᱠᱨᱟᱡᱷᱟᱲ ᱦᱚᱱᱚᱛ ᱨᱮ ᱢᱤᱫ ᱢᱟᱦᱟ ᱨᱮᱱᱟᱜ ᱢᱚᱴᱚᱨ ᱥᱟᱭᱠᱮᱞ ᱨᱮᱞᱤ ᱠᱚ ᱥᱟᱯᱲᱟᱣ ᱞᱮᱫᱟ᱾ ᱩᱱᱠᱩᱣᱟᱜ ᱫᱟᱹᱵᱤ ᱫᱚ ᱛᱟᱦᱮᱸ ᱠᱟᱱᱟ ᱟᱥᱟᱢ ᱨᱮᱱ ᱟᱹᱫᱤᱵᱟᱹᱥᱤ ᱠᱚ ᱡᱟᱛᱮ ST list ᱨᱮ ᱟᱥᱟᱢ ᱯᱚᱱᱚᱛ ᱥᱚᱨᱠᱟᱨᱮ ᱥᱮᱞᱮᱫ ᱠᱚᱢᱟ ᱟᱨ ᱟᱹᱫᱤᱵᱟᱹᱥᱤ ᱠᱚᱣᱟᱜ ᱦᱟᱥᱟ ᱡᱚᱢᱤ ᱵᱟᱧᱪᱟᱣ ᱞᱟᱹᱜᱤᱫ ᱛᱮ ᱥᱚᱨᱠᱟᱨ ᱯᱟᱦᱴᱟ ᱥᱮᱫ ᱠᱷᱚᱱ ᱵᱚᱱᱫᱮᱡ ᱦᱟᱛᱟᱣ ᱦᱩᱭᱩᱜ ᱢᱟ᱾ ᱵᱟᱲᱟᱭ ᱡᱚᱝ ᱠᱟᱛᱷᱟ ᱠᱟᱱᱟ, ᱱᱚᱣᱟ ᱨᱮᱞᱤ ᱨᱮ All Santal Student Union Central Committee ᱨᱮᱱ ᱥᱮᱠᱨᱮᱴᱟᱨᱤ ᱫᱩᱨᱜᱟ ᱥᱚᱨᱮᱱ ᱥᱟᱶᱛᱮ ᱟᱨᱦᱚᱸ ᱟᱹᱰᱤ ᱟᱭᱢᱟ ᱥᱚᱦᱮᱫ ᱠᱚᱜᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱱᱚᱣᱟ ᱨᱮᱞᱤ ᱨᱮ ᱫᱟᱣ ᱠᱚ ᱦᱟᱛᱟᱣ ᱞᱮᱫᱟ ᱟᱥᱟᱢ ᱯᱚᱱᱚᱛ ᱨᱮᱱ ᱟᱹᱰᱤ ᱟᱭᱢᱟ ᱟᱹᱫᱤᱵᱟᱹᱥᱤ ᱠᱚᱜᱮ᱾ ᱵᱟᱭᱤᱠ ᱨᱮᱞᱤ ᱡᱚᱥ ᱠᱟᱛᱷᱟ ᱫᱚ ᱱᱚᱣᱟ ᱠᱟᱱᱟ ᱡᱮ 15 ᱢᱟᱨᱪ ᱛᱟᱹᱨᱤᱠᱷ ᱨᱮ ᱟᱥᱟᱢ ᱥᱚᱨᱠᱟᱨᱟᱜ ᱚᱠᱟ ᱠᱮᱵᱤᱱᱮᱴ ᱢᱮᱱᱟᱜᱼᱟ, ᱠᱮᱵᱤᱱᱮᱴᱟᱜ ᱥᱤᱫᱽᱫᱷᱟᱱᱛᱚ ᱞᱮᱠᱟᱛᱮ ᱡᱮ ᱥᱟᱱᱛᱟᱞ ᱠᱚᱫᱚ ᱪᱟ ᱡᱟᱹᱛᱤ ᱨᱮᱠᱚ ᱢᱮᱥᱟᱞ ᱠᱮᱫ ᱠᱚᱣᱟ᱾ ᱟᱨ ᱩᱱᱠᱩ ᱫᱚ ᱥᱟᱱᱛᱟᱞ ᱡᱟᱹᱛ ᱠᱚᱫᱚ ᱚᱠᱟ ᱫᱚ ᱡᱟᱹᱛ ᱨᱮᱭᱟᱜ ᱱᱚᱛᱷᱤ ᱠᱟᱱ ᱛᱟᱠᱚ, ᱯᱨᱚᱢᱟᱱ ᱯᱚᱛᱨᱚ, ᱚᱱᱟ ᱫᱚ ᱪᱟ ᱡᱚᱱᱚᱜᱳᱥᱴᱷᱤ ᱡᱟᱛᱤᱭᱚ ᱥᱚᱱᱢᱤᱞᱚᱱᱤ ᱠᱚ ᱢᱮᱱᱟᱜ ᱠᱚ ᱯᱨᱤᱛᱷᱤᱵᱤ ᱢᱟᱹᱡᱷᱤ ᱱᱮᱛᱨᱤᱛᱵᱟᱫᱷᱤᱱ, ᱩᱱᱠᱩ ᱴᱷᱮᱱ ᱠᱚ ᱮᱢ ᱦᱚᱪᱚᱜᱼᱟ᱾ ᱥᱟᱱᱛᱟᱞ ᱫᱚ ᱵᱟᱠᱚ ᱠᱷᱚᱡᱚᱜ ᱠᱟᱱᱟ ᱡᱮ ᱮᱴᱟᱜ ᱡᱟᱹᱛ ᱴᱷᱮᱱ ᱵᱚᱱᱫᱷᱚᱠ ᱠᱟᱛᱮ ᱟᱠᱚᱣᱟᱜ ᱠᱟᱜᱚᱡᱽ ᱯᱚᱛᱨᱚ ᱠᱚ ᱦᱟᱛᱟᱣ᱾ ᱛᱤᱥ ᱦᱚᱸ ᱚᱱᱠᱟᱱ ᱮᱴᱟᱜ ᱡᱟᱹᱛ ᱴᱷᱮᱱ ᱵᱚᱱᱫᱷᱚᱠᱚᱜ ᱡᱟᱹᱛ ᱫᱚᱠᱚ ᱵᱟᱝ ᱠᱟᱱᱟ᱾ ᱠᱟᱨᱚᱱ ᱵᱚᱱ ᱧᱮᱞᱟ, ᱪᱟᱞᱟᱱ 75 ᱵᱚᱪᱷᱚᱨ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱥᱟᱱᱛᱟᱞ ᱠᱚ ᱧᱩᱛᱩᱢ ᱛᱮ 1 ᱴᱟᱠᱟ ᱦᱚᱸ ᱵᱟᱡᱮᱴ ᱨᱮ ᱵᱟᱭ ᱵᱷᱚᱨᱟᱣ ᱞᱮᱫᱟ᱾ ᱮᱱᱦᱚᱸ ᱥᱟᱱᱛᱟᱞ ᱡᱟᱹᱛ ᱡᱤᱣᱮᱫ ᱢᱮᱱᱟᱜ ᱠᱚᱜᱮᱭᱟ᱾ ᱟᱨ ᱮᱱᱦᱚᱸ ᱩᱱᱠᱩᱣᱟᱜ ᱠᱟᱞᱪᱟᱨ, ᱩᱱᱠᱩᱣᱟᱜ ᱥᱚᱝᱥᱠᱨᱤᱛᱤ, ᱩᱱᱠᱩᱣᱟᱜ ᱞᱮᱠ ᱟᱪᱟᱨ ᱱᱤᱛ ᱦᱚᱸ ᱡᱤᱣᱮᱫ ᱢᱮᱱᱟᱜᱼᱟ᱾ ᱚᱱᱟ ᱤᱭᱟᱹᱛᱮ ᱚᱠᱚᱭ ᱴᱷᱮᱱ ᱦᱚᱸ ᱵᱟᱠᱚ ᱵᱚᱱᱫᱷᱚᱠᱚᱜᱼᱟ᱾ ᱤᱱᱟᱹᱜ ᱫᱤᱱ ᱵᱤᱱᱟᱹ ᱵᱚᱱᱫᱷᱚᱠ ᱛᱮᱠᱚ ᱪᱟᱞᱟᱣ ᱦᱩᱭᱱᱟ, ᱱᱤᱛ ᱦᱚᱸ ᱵᱟᱠᱚ ᱵᱚᱱᱫᱷᱚᱠᱚᱜᱼᱟ᱾ ᱮᱠᱫᱚᱢ ᱥᱯᱚᱥᱴᱚ ᱠᱟᱛᱷᱟ ᱠᱟᱱᱟ᱾ ᱟᱨ ᱚᱠᱚᱭ ᱫᱚ ᱪᱟ ᱡᱚᱱᱚᱜᱳᱥᱴᱷᱤ ᱡᱟᱛᱤᱭᱚ ᱥᱚᱱᱢᱤᱞᱚᱱᱤ ᱨᱮᱱ, ᱱᱩᱠᱩ ᱦᱚᱸᱧ ᱱᱮᱦᱚᱨ ᱠᱚ ᱠᱟᱱᱟ, ᱡᱩᱫᱤ ᱥᱟᱱᱛᱟᱞ ᱠᱚ ᱱᱚᱣᱟ ᱪᱟ ᱡᱟᱹᱛᱤ ᱨᱮᱭᱟᱜ ᱱᱚᱣᱟ ᱯᱨᱚᱢᱟᱱ ᱯᱚᱛᱨᱚ ᱯᱮ ᱮᱢᱟ ᱠᱚᱣᱟ, ᱩᱱ ᱚᱠᱛᱮ ᱨᱮ ᱡᱟᱦᱟᱱᱟᱜ ᱚᱥᱩᱵᱤᱫᱷᱟ ᱦᱩᱭ ᱞᱮᱱᱠᱷᱟᱱ ᱚᱱᱟ ᱨᱮᱭᱟᱜ ᱡᱚᱜᱚ ᱨᱮᱭᱟᱜ ᱫᱚ ᱟᱥᱟᱢ ᱥᱚᱨᱠᱟᱨ ᱟᱨ ᱚᱱᱟ ᱨᱮᱭᱟᱜ ᱡᱚᱜᱚ ᱨᱮᱭᱟᱜ ᱫᱚ ᱯᱨᱤᱛᱷᱤᱵᱤ ᱢᱟᱹᱡᱷᱤ ᱦᱩᱭᱩᱜᱼᱟ᱾ ᱟᱨ ᱱᱚᱣᱟ ᱥᱮᱫ ᱛᱮ ᱛᱮᱦᱮᱧ ᱱᱚᱣᱟ ᱥᱚᱨᱠᱟᱨ ᱴᱷᱮᱱ ᱢᱮᱥᱮᱡᱽ ᱮᱢ ᱞᱮ ᱢᱮᱱ ᱮᱫᱟ ᱡᱮ ᱟᱞᱮ ᱫᱚ ᱪᱟ ᱡᱚᱱᱚᱜᱳᱥᱴᱷᱤ ᱵᱟᱞᱮ ᱛᱟᱦᱮᱸ ᱠᱟᱱᱟ ᱟᱨ ᱵᱟᱝ ᱠᱟᱱᱟᱞᱮ᱾ ᱠᱟᱨᱚᱱ ᱟᱞᱮᱭᱟᱜ ᱡᱚᱛᱚ ᱞᱮᱠᱟᱱᱟᱜ ᱦᱚᱠ ᱟᱹᱭᱫᱟᱹᱨᱤ ᱢᱮᱱᱟᱜ ᱛᱟᱞᱮᱭᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱚᱥᱴᱚᱢ ᱚᱱᱩᱥᱩᱪᱤᱛ ᱨᱮ ᱥᱟᱱᱛᱟᱞᱤ ᱵᱷᱟᱥᱟ ᱦᱚᱸ ᱢᱮᱱᱟᱜᱼᱟ᱾ ᱟᱨ ᱚᱱᱟ ᱨᱮᱭᱟᱜ ᱥᱚᱢᱯᱨᱚᱥᱟᱨᱚᱱ ᱨᱮᱭᱟᱜ ᱫᱟᱭᱤᱛᱛᱚ ᱥᱚᱨᱠᱟᱨᱟᱜ ᱛᱟᱦᱮᱸ ᱠᱟᱱᱟ, ᱢᱮᱱᱠᱷᱟᱱ ᱛᱮᱦᱮᱧ ᱫᱷᱟᱹᱵᱤᱡ ᱵᱟᱭ ᱥᱚᱢᱯᱨᱚᱥᱟᱨᱚᱱ ᱠᱚᱣᱟ᱾ ᱪᱮᱫᱟᱜ? ᱠᱟᱨᱚᱱ ᱥᱟᱱᱛᱟᱞ ᱠᱚᱫᱚ ᱥᱚᱨᱠᱟᱨᱮ ᱱᱤᱜᱽᱞᱮᱠᱴ ᱮᱫ ᱠᱚᱣᱟ, ᱥᱟᱱᱛᱟᱞ ᱠᱚᱫᱚ ᱥᱚᱨᱠᱟᱨᱮ ᱵᱟᱹᱯᱩᱲᱤᱡ ᱢᱮᱱᱛᱮ ᱦᱩᱫᱤᱥᱮᱫ ᱠᱚᱣᱟ᱾ ᱟᱨ ᱚᱱᱟ ᱵᱟᱹᱯᱩᱲᱤᱡ ᱨᱮᱭᱟᱜ ᱵᱤᱨᱳᱫᱷ ᱨᱮ ᱥᱮ ᱵᱤᱯᱚᱨᱤᱛ ᱨᱮᱭᱟᱜ ᱚᱱᱟ ᱩᱞᱴᱟᱹᱣ ᱛᱮ ᱛᱮᱦᱮᱧ ᱞᱮ ᱩᱫᱩᱜ ᱟᱭ ᱠᱟᱱᱟ ᱡᱮ ᱥᱚᱨᱠᱟᱨ ᱥᱟᱢᱟᱝ ᱨᱮ ᱟᱞᱮ ᱱᱚᱣᱟ ᱠᱟᱛᱷᱟ ᱞᱮ ᱫᱚᱦᱚᱭᱮᱫᱟ ᱥᱮ ᱱᱚᱣᱟ ᱨᱮᱞᱤ ᱞᱮ ᱫᱚᱦᱚᱭᱮᱫᱟ, ᱱᱚᱣᱟ ᱤᱭᱟᱹ ᱛᱮᱜᱮ ᱡᱮ ᱥᱚᱨᱠᱟᱨ ᱡᱮᱢᱚᱱ ᱟᱴᱠᱟᱨ, ᱥᱚᱨᱠᱟᱨ ᱡᱮᱢᱚᱱ ᱮᱦᱥᱟᱥ ᱟᱨ ᱫᱤᱥᱚᱢ ᱦᱚᱲ ᱠᱚ ᱡᱮᱢᱚᱱ ᱠᱚ ᱮᱦᱥᱟᱥ ᱡᱮ ᱥᱟᱱᱛᱟᱞ ᱠᱚ ᱚᱠᱟ ᱠᱚ ᱥᱳᱥᱚᱱ ᱦᱚᱪᱚᱜ ᱠᱟᱱ, ᱚᱠᱟ ᱠᱚ ᱯᱨᱚᱵᱚᱧᱪᱚᱱᱟ ᱯᱨᱚᱛᱟᱨᱚᱱᱟ ᱦᱚᱪᱚᱜ ᱠᱟᱱ, ᱥᱤᱵᱟᱹᱲ ᱥᱟᱱᱛᱟᱣ ᱟᱨ ᱠᱚᱪᱞᱚᱱ ᱠᱷᱚᱱ ᱥᱟᱦᱟᱲᱚᱜ ᱞᱟᱹᱜᱤᱫ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱚᱣᱟ ᱵᱟᱭᱤᱠ ᱨᱮᱞᱤ ᱠᱟᱱ ᱛᱟᱭᱟ᱾ ᱱᱚᱣᱟ ᱥᱟᱶᱛᱮ ᱵᱚᱱ ᱧᱮᱞᱟ ᱡᱮ ᱦᱟᱥᱟ ᱨᱮᱭᱟᱜ ᱚᱫᱷᱤᱠᱟᱨ ᱚᱠᱟ ᱞᱮ ᱨᱚᱲᱮᱫ ᱠᱟᱱ, ᱚᱱᱟ ᱦᱟᱥᱟ ᱨᱮᱭᱟᱜ ᱚᱫᱷᱤᱠᱟᱨ ᱵᱚᱱ ᱧᱮᱞᱟ, ᱥᱟᱱᱛᱟᱞ ᱠᱚᱫᱚ ᱯᱨᱚᱴᱮᱠᱴᱮᱰ ᱠᱞᱟᱥ ᱨᱮᱱ ᱦᱚᱲ ᱠᱟᱱᱟ ᱠᱚ, ᱢᱮᱱᱠᱷᱟᱱ ᱚᱱᱟ ᱯᱨᱚᱴᱮᱠᱴᱮᱰ ᱠᱞᱟᱥ ᱠᱷᱚᱱ ᱵᱟᱫ ᱠᱟᱛᱮ ᱛᱮᱦᱮᱧ ᱥᱟᱱᱛᱟᱞ ᱠᱚᱣᱟᱜ ᱦᱟᱥᱟ ᱫᱚ ᱯᱚᱨ ᱡᱟᱹᱛ ᱠᱚ ᱫᱟᱜ ᱞᱮᱠᱟᱱ ᱫᱟᱢ ᱛᱮᱠᱚ ᱠᱤᱨᱤᱧ ᱮᱫᱟ ᱟᱨ ᱠᱚ ᱟᱹᱠᱷᱨᱤᱧ ᱮᱫᱟ ᱟᱨ ᱠᱚ ᱱᱟᱢ ᱡᱟᱹᱨᱤ ᱮᱫᱟ᱾ ᱚᱱᱟ ᱚᱯᱷᱤᱥ ᱨᱮᱱ ᱠᱚ ᱥᱟᱨᱠᱮᱞ ᱚᱯᱷᱤᱥᱟᱨ ᱟᱨ ᱢᱚᱱᱰᱚᱞ ᱠᱟᱱ ᱠᱚ, ᱩᱱᱠᱩ ᱠᱚ ᱵᱟᱰᱟᱭ ᱜᱮᱭᱟ ᱡᱮ ᱥᱟᱱᱛᱟᱞ ᱠᱚᱣᱟᱜ ᱦᱟᱥᱟ ᱫᱚ ᱵᱟᱝ ᱠᱤᱨᱤᱧ ᱟᱹᱠᱷᱨᱤᱧᱚᱜᱼᱟ, ᱵᱟᱝ ᱱᱟᱢ ᱡᱟᱹᱨᱤ ᱮᱴᱟᱜ ᱡᱟᱹᱛ ᱴᱷᱮᱱ᱾ ᱢᱮᱱᱠᱷᱟᱱ ᱵᱟᱝ ᱫᱚ ᱯᱚᱭᱥᱟ ᱡᱚᱢ ᱠᱟᱛᱮ, ᱵᱟᱝ ᱫᱚ ᱵᱤᱱᱟᱹ ᱯᱚᱭᱥᱟ ᱡᱚᱢ ᱛᱮ ᱩᱱᱠᱩ ᱠᱚ ᱱᱟᱢ ᱡᱟᱹᱨᱤ ᱮᱫᱟ᱾ ᱱᱚᱣᱟ ᱵᱤᱨᱳᱫᱷ ᱨᱮ ᱛᱮᱦᱮᱧ ᱟᱞᱮ ᱞᱟᱲᱟᱣᱱᱟ ᱞᱮ ᱮᱦᱚᱵ ᱠᱟᱜᱼᱟ᱾ ᱧᱮᱞ ᱟᱵᱚᱱ ᱱᱤᱭᱟᱹ ᱠᱟᱛᱮ ᱵᱤᱨ ᱦᱟᱥᱟ ᱨᱮᱭᱟᱜ ᱚᱠᱟ ᱠᱚ ᱠᱟᱱᱟ, ᱵᱤᱨ ᱦᱟᱥᱟ ᱨᱮᱭᱟᱜ ᱦᱚᱸ ᱥᱟᱱᱛᱟᱞ ᱠᱚᱫᱚ ᱟᱹᱱ ᱢᱮᱱᱟᱜ ᱛᱟᱠᱚᱣᱟ 2006 ᱞᱮᱠᱟᱛᱮ, ᱡᱮ ᱩᱱᱠᱩ ᱵᱤᱨ ᱦᱟᱥᱟ ᱨᱮᱠᱚ ᱛᱟᱦᱮᱸ ᱫᱟᱲᱮᱭᱟᱜᱼᱟ ᱟᱨ ᱯᱟᱴᱟ ᱠᱚ ᱧᱟᱢᱟ᱾ ᱢᱮᱱᱠᱷᱟᱱ ᱛᱮᱦᱮᱧ ᱫᱷᱟᱹᱨᱤᱡ ᱥᱚᱨᱠᱟᱨ ᱵᱟᱭ ᱮᱢ ᱠᱟᱜ ᱠᱚᱣᱟ᱾ ᱱᱚᱣᱟ ᱤᱫᱤ ᱛᱮᱜᱮ ᱵᱟᱭ ᱮᱢ ᱠᱟᱜ ᱠᱚᱣᱟ ᱡᱮ ᱥᱟᱱᱛᱟᱞ ᱠᱚᱫᱚ ᱵᱟᱝᱢᱟ ᱠᱚ ᱞᱤᱪᱟᱹᱲ ᱜᱮᱭᱟ, ᱵᱟᱝᱢᱟ ᱠᱚ ᱞᱮᱞᱦᱟ ᱜᱮᱭᱟ, ᱵᱟᱝᱢᱟ ᱠᱚ ᱵᱟᱹᱯᱩᱲᱤᱡ ᱜᱮᱭᱟ᱾ ᱢᱮᱱᱠᱷᱟᱱ ᱛᱮᱦᱮᱧ ᱚᱱᱟ ᱠᱟᱛᱷᱟ ᱜᱮ ᱥᱚᱨᱠᱟᱨ ᱩᱫᱩᱜ ᱥᱟᱱᱟᱭᱮᱫ ᱞᱮᱭᱟ ᱡᱮ ᱛᱮᱦᱮᱧ ᱥᱟᱱᱛᱟᱞ ᱠᱚᱫᱚ ᱮᱠᱮᱱ ᱫᱩᱲᱩᱵ ᱡᱤᱨᱟᱹᱣ ᱠᱚ ᱛᱟᱦᱮᱸ ᱠᱟᱱᱟ, ᱤᱱᱟᱹ ᱢᱟᱛᱨᱚ ᱠᱚ ᱵᱷᱩᱞ ᱠᱟᱜᱼᱟ᱾ ᱢᱮᱱᱠᱷᱟᱱ ᱛᱮᱦᱮᱧᱟᱜ ᱫᱤᱱ ᱠᱷᱚᱱ ᱥᱟᱱᱛᱟᱞ ᱠᱚᱠᱚ ᱡᱟᱜᱽᱣᱟᱨ ᱮᱱᱟ ᱟᱨ ᱥᱚᱨᱠᱟᱨ ᱵᱤᱨᱳᱫᱷᱤ ᱨᱮᱠᱚ ᱛᱟᱲᱟᱢ ᱠᱚ ᱮᱦᱚᱵ ᱮᱱᱟ ᱟᱨ ᱟᱠᱚᱣᱟᱜ ᱦᱚᱠ ᱟᱨ ᱟᱹᱭᱫᱟᱹᱨᱤ ᱨᱮᱠᱚ ᱛᱟᱲᱟᱢᱟ᱾